ᱚᱱᱛᱮ ᱨᱮᱵᱚᱱ ᱧᱮᱞ ᱫᱟᱲᱮᱭᱟᱭ ᱠᱟᱱᱟ ᱵᱤᱴᱤ ᱪᱮᱫ ᱞᱮᱠᱟᱭ ᱡᱚᱜ ᱟᱹᱜᱩᱭᱮᱫᱼᱟᱭ᱾ ᱛᱟᱨᱟᱥᱤᱧ ᱵᱮᱲᱟ ᱠᱟᱱᱟ᱾ ᱵᱤᱴᱤ ᱦᱚᱸ ᱪᱷᱩᱴᱤ ᱠᱚᱨᱮ ᱫᱚᱧ ᱡᱚᱜ ᱵᱟᱲᱟ ᱦᱚᱪᱚᱭᱮ ᱠᱟᱱᱟ᱾ ᱩᱱᱤ ᱫᱚ ᱪᱮᱫ ᱢᱮᱱᱟᱭ? ᱯᱩᱨᱟᱹ ᱡᱳᱨᱥᱳᱨᱮ ᱪᱷᱩᱴᱟᱹᱣ ᱠᱟᱱᱟ᱾ ᱥᱟᱱᱟᱢ ᱠᱚᱜᱮ ᱥᱟᱹᱜᱩᱱ ᱛᱟᱨᱟᱥᱤᱧ᱾ ᱤᱧᱟᱹᱜ ᱱᱤᱭᱩ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱟᱪᱪᱷᱟ, ᱟᱹᱰᱤ ᱠᱩᱥᱵᱤ ᱵᱟᱹᱦᱩᱧ ᱫᱮᱠᱷᱟᱣᱟᱫ ᱯᱮ ᱛᱟᱦᱮᱱ᱾ ᱛᱮᱦᱮᱧ ᱫᱚ ᱟᱞᱮ ᱡᱟᱦᱟᱸ ᱨᱮᱞᱮ ᱛᱟᱦᱮᱱᱟ, ᱚᱱᱟ ᱠᱮᱢᱯᱟᱥ ᱨᱮ ᱛᱤᱱᱟᱹᱜ ᱜᱟᱱ ᱠᱩᱥᱵᱤ ᱫᱟᱨᱮ ᱞᱮ ᱨᱚᱦᱚᱭ ᱟᱠᱟᱫᱼᱟ, ᱚᱱᱟ ᱠᱚᱜᱮᱧ ᱫᱮᱠᱷᱟᱣ ᱟᱯᱮᱭᱟ᱾ ᱟᱨ ᱱᱚᱣᱟ ᱵᱟᱲᱜᱮ ᱨᱮ ᱛᱤᱱᱟᱹᱜ ᱪᱮᱫ ᱪᱮᱫ ᱡᱤᱱᱤᱥ ᱠᱚ ᱢᱮᱱᱟᱜᱼᱟ, ᱚᱱᱟ ᱠᱚᱜᱮᱧ ᱫᱮᱠᱷᱟᱣ ᱥᱚᱫᱚᱨᱟ᱾ ᱟᱨ ᱱᱟᱦᱟᱜ ᱛᱮᱦᱮᱧ ᱫᱚ ᱱᱟᱣᱟ ᱜᱮᱴᱚᱯ ᱛᱮ ᱱᱟᱦᱟᱜ ᱯᱮ ᱧᱮᱞᱤᱧ ᱠᱟᱱᱟ᱾ ᱚᱱᱟ ᱫᱚ ᱦᱩᱭᱩᱜ ᱠᱟᱱᱟ ᱪᱚᱥᱢᱟ᱾ ᱪᱚᱥᱢᱟ ᱫᱚ ᱢᱟᱱᱮ ᱢᱮᱫ ᱦᱟᱹᱥᱩᱧ ᱠᱟᱱᱟ ᱥᱚᱠᱛᱚ, ᱚᱱᱟᱛᱤᱧ ᱦᱚᱨᱚᱜ ᱟᱠᱟᱫᱼᱟ᱾ ᱢᱟᱱᱮ ᱰᱟᱠᱛᱚᱨᱟᱜ ᱯᱚᱨᱟᱢᱚᱨᱥᱚ ᱛᱮᱜᱮ ᱪᱚᱥᱢᱟ ᱫᱚᱧ ᱦᱚᱨᱚᱜ ᱟᱠᱟᱫᱼᱟ᱾ ᱟᱨ ᱦᱟᱹᱥᱩᱧ ᱠᱟᱱᱟ, ᱢᱟᱱᱮ ᱯᱟᱞᱮᱫ ᱦᱚᱭ ᱵᱟᱡᱟᱣᱟᱹᱧ᱾ ᱧᱮᱞ ᱫᱟᱲᱮᱭᱟᱜ ᱠᱟᱱᱟ ᱯᱮ ᱞᱮᱵᱩ ᱫᱟᱨᱮ ᱛᱟᱵᱚ, ᱱᱚᱜᱼᱚᱭ ᱛᱚᱨᱟᱝ ᱪᱮᱫ ᱞᱮᱠᱟ ᱡᱚ ᱟᱠᱟᱱᱟ᱾ ᱱᱚᱜᱼᱚᱭ ᱯᱩᱨᱟᱹ ᱡᱚ ᱟᱠᱟᱱᱟ, ᱯᱩᱨᱟᱹ ᱜᱮ, ᱯᱩᱨᱟᱹ ᱜᱮ ᱡᱚ ᱟᱠᱟᱱᱟ᱾ ᱧᱮᱞᱚᱜ ᱠᱟᱱᱟ ᱪᱮ ᱱᱟᱦᱟᱜ ᱵᱟᱝᱟ, ᱯᱩᱨᱟᱹ ᱜᱮ ᱡᱚ ᱟᱠᱟᱱᱟ᱾ ᱱᱚᱜᱼᱚᱭ ᱛᱟᱨᱟᱝ, ᱱᱚᱜᱼᱚᱭ ᱛᱟᱨᱟᱝ ᱧᱮᱞ ᱫᱟᱲᱮᱭᱟᱜ ᱠᱟᱱᱟ ᱯᱮ, ᱴᱷᱚᱢ ᱯᱮ ᱴᱷᱚᱢ ᱯᱮ ᱡᱚ ᱟᱠᱟᱱᱟ᱾ ᱱᱚᱜᱼᱚᱭ ᱦᱟᱱᱮ ᱯᱩᱨᱟᱹ ᱚᱱᱮ ᱵᱷᱤᱛᱨᱤ ᱨᱮ ᱵᱟᱭ ᱧᱮᱞ ᱴᱷᱤᱠᱟᱹᱜ ᱠᱟᱱᱟ ᱱᱤᱛᱚᱜ ᱛᱟᱨᱟᱥᱤᱧ ᱵᱮᱲᱟ ᱥᱮ᱾ ᱟᱨᱦᱚᱸ ᱱᱚᱛᱮ ᱨᱮᱵᱚ ᱧᱮᱞ ᱫᱟᱲᱮᱭᱟᱜ ᱠᱟᱱᱟ, ᱯᱩᱨᱟᱹ 12 ᱢᱟᱹᱥᱤᱭᱟᱹ ᱞᱤᱢᱵᱩ ᱠᱟᱱᱟ᱾ ᱱᱚᱜᱼᱚᱭ ᱪᱮᱫ ᱞᱮᱠᱟ ᱡᱚ ᱟᱠᱟᱱᱟ, ᱧᱮᱞ ᱫᱟᱲᱮᱭᱟᱜ ᱠᱟᱱᱟ ᱵᱚ᱾ ᱢᱟᱱᱮ ᱯᱩᱨᱟᱹ ᱪᱮᱛᱟᱱ ᱨᱮᱜᱮ ᱡᱚ ᱟᱠᱟᱱᱟ ᱯᱩᱨᱟᱹ ᱜᱮ, ᱯᱩᱨᱟᱹ ᱡᱚ ᱟᱠᱟᱱᱟ᱾ 12 ᱢᱟᱹᱥᱤᱭᱟᱹ ᱞᱤᱢᱵᱩ ᱠᱟᱱᱟ᱾ ᱟᱨ ᱟᱨᱦᱚᱸ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱱᱚᱜᱼᱚᱭ ᱪᱮᱫ ᱵᱟᱦᱟ ᱠᱟᱱ ᱪᱚᱝ, ᱱᱚᱜᱼᱚᱭ ᱥᱟᱥᱟᱝ ᱜᱮ, ᱯᱩᱨᱟᱹ ᱥᱟᱥᱟᱝ ᱜᱮ ᱵᱟᱦᱟ ᱠᱟᱱᱟ, ᱧᱮᱞ ᱫᱟᱲᱮᱭᱟᱜ ᱠᱟᱱᱟ ᱵᱚᱱ᱾ ᱠᱮᱢᱯᱟᱥ ᱵᱷᱤᱛᱨᱤ ᱨᱮᱭᱟᱜ ᱠᱚᱪᱟ ᱵᱟᱲᱜᱮ ᱛᱟᱵᱚ᱾ ᱱᱚᱣᱟ ᱵᱟᱦᱟ ᱫᱚ ᱪᱮᱫ ᱵᱟᱦᱟ ᱠᱟᱱ ᱪᱚᱝ? ᱵᱟᱹᱧ ᱵᱟᱲᱟᱭᱟ, ᱠᱚᱢᱮᱱᱴ ᱠᱟᱛᱮ ᱱᱟᱦᱟᱜ ᱞᱟᱹᱭ ᱯᱮ ᱪᱮᱫ ᱵᱟᱦᱟ ᱠᱟᱱᱟ ᱢᱮᱱᱛᱮ᱾ ᱯᱩᱨᱟᱹ ᱥᱟᱥᱟᱝ ᱥᱟᱥᱟᱝ ᱜᱮᱭᱟ᱾ ᱟᱨᱦᱚᱸ ᱱᱚᱛᱮ ᱨᱮᱵᱚᱱ ᱧᱮᱞ ᱫᱟᱲᱮᱭᱟᱜ ᱠᱟᱱ ᱜᱮᱭᱟ, ᱜᱚᱴᱟ ᱜᱮ ᱵᱟᱦᱟ ᱜᱮ ᱯᱮᱨᱮᱡ ᱟᱠᱟᱱᱟ᱾ ᱱᱚᱜᱼᱚᱭ ᱛᱟᱨᱟᱝ ᱟᱹᱰᱤ ᱜᱟᱱ, ᱱᱚᱜᱼᱚᱭ᱾ ᱟᱨ ᱱᱚᱛᱮ ᱨᱮ ᱜᱳᱞᱟᱯ ᱵᱟᱦᱟ ᱢᱮᱱᱟᱜ ᱛᱟᱵᱚᱣᱟ᱾ ᱟᱨ ᱱᱚᱜᱼᱚ ᱱᱚᱣᱟ ᱫᱚ ᱪᱮᱫ ᱠᱩᱥᱵᱤ ᱵᱟᱦᱟ ᱠᱟᱱ ᱪᱚᱝ, ᱱᱚᱣᱟ ᱫᱚ ᱵᱟᱹᱧ ᱵᱟᱲᱟᱭᱟ᱾ ᱟᱨᱟᱜ ᱜᱮᱭᱟ, ᱟᱨᱟᱜ ᱟᱨᱟᱜ ᱜᱮᱭᱟ ᱛᱟᱵᱚ, ᱧᱮᱞ ᱫᱟᱲᱮᱭᱟᱜ ᱠᱟᱱᱟ ᱵᱚ᱾ ᱟᱨ ᱩᱱᱟᱹᱜ ᱥᱮᱬᱟ ᱥᱮᱬᱟ ᱵᱟᱦᱟ ᱫᱚ ᱞᱚᱵᱽ ᱜᱮ ᱵᱩᱡᱷᱟᱹᱜ ᱠᱟᱱᱟ᱾ ᱟᱨ ᱟᱵᱚ ᱥᱟᱱᱛᱟᱲ ᱡᱟᱹᱛᱤ ᱨᱮᱢᱟ ᱦᱚᱲ ᱠᱚ ᱜᱚᱡ ᱞᱮᱱᱠᱷᱟᱱ ᱛᱟᱵᱚ ᱵᱟᱦᱟ ᱜᱮ ᱵᱟᱵᱚ ᱵᱟᱦᱟᱜᱼᱟ᱾ ᱚᱱᱮ ᱚᱱᱟᱜᱮ, ᱚᱱᱮ ᱟᱵᱚ ᱥᱟᱱᱛᱟᱲ ᱡᱟᱹᱛᱤ ᱨᱮᱭᱟᱜ ᱚᱱᱟ ᱢᱟᱱᱟᱣ ᱦᱩᱭᱩᱜᱼᱟ᱾ ᱥᱤᱸᱫᱩᱨ ᱵᱟᱠᱚ ᱦᱚᱨᱚᱜᱟ ᱟᱨ ᱵᱟᱦᱟ ᱵᱟᱠᱚ ᱵᱟᱦᱟᱜᱼᱟ᱾ ᱠᱷᱩᱱᱴᱟᱹᱣ ᱡᱚᱦᱚᱜ ᱠᱚᱜᱮ ᱥᱮ ᱱᱚᱣᱟ ᱵᱟᱦᱟ ᱵᱚᱸᱜᱟ ᱵᱩᱨᱩ ᱠᱚᱨᱮ, ᱚᱱᱟ ᱢᱟ ᱵᱟᱭ ᱜᱟᱱᱚᱜ ᱠᱟᱱᱟ ᱜᱚᱡ ᱵᱩᱨᱩ ᱞᱮᱱᱠᱷᱟᱱ ᱵᱚ᱾ ᱧᱮᱞ ᱫᱟᱲᱮᱭᱟᱜ ᱠᱟᱱ ᱜᱮᱭᱟ ᱵᱚ ᱯᱩᱨᱟᱹ ᱩᱱᱟᱹᱜ ᱥᱮᱬᱟ ᱥᱮᱬᱟ ᱵᱟᱦᱟ᱾ ᱱᱚᱜᱼᱚᱭ ᱯᱩᱨᱟᱹ ᱜᱮ, ᱯᱩᱨᱟᱹ, ᱯᱩᱨᱟᱹ ᱵᱟᱜᱟᱱ ᱟᱠᱟᱱᱟ ᱱᱚᱣᱟ ᱠᱮᱢᱯᱟᱥ ᱵᱷᱤᱛᱨᱤ᱾ ᱟᱨ ᱱᱚᱰᱮ ᱜᱳᱞᱟᱯ ᱵᱟᱦᱟ ᱵᱚ ᱧᱮᱞ ᱫᱟᱲᱮᱭᱟᱜ ᱠᱟᱱᱟ, ᱟᱨ ᱚᱱᱠᱟ ᱛᱮᱦᱚᱸ ᱠᱩᱥᱵᱤ ᱵᱟᱦᱟ ᱱᱚᱝᱠᱟ ᱫᱷᱟᱨᱮ ᱫᱷᱟᱨᱮ ᱛᱮ ᱥᱟᱛᱮ ᱟᱲᱮ ᱛᱮ ᱨᱚᱦᱚᱭ ᱟᱠᱟᱱᱟ᱾ ᱱᱚᱛᱮ ᱨᱮ ᱠᱨᱤᱥᱤ ᱢᱮᱱᱟᱭᱟ᱾ ᱱᱟᱭ ᱨᱮ ᱠᱨᱤᱥᱤ᱾ କ'ଣ ହସୁଛ? ᱯᱩᱨᱟᱹ ᱜᱮ ᱥᱟᱨ ᱛᱤᱠᱤᱱᱟᱜ ᱫᱩᱣᱟᱹᱨ ᱯᱷᱮᱰ ᱨᱮᱦᱚᱸ ᱟᱹᱰᱤ ᱪᱮᱦᱨᱟ ᱠᱤᱱ ᱵᱟᱦᱟ ᱫᱟᱨᱮ ᱟᱠᱟᱫᱼᱟ᱾ ᱥᱟᱨ ᱮ ᱫᱩᱲᱩᱵ ᱟᱠᱟᱱᱟ ᱱᱚᱰᱮ᱾ ᱥᱟᱨ, ᱯᱷᱳᱴᱳ ᱧᱚᱜᱮᱫ ᱢᱤᱭᱟᱹᱧ᱾ ᱯᱩᱨᱟᱹ ᱜᱮ ᱫᱤᱫᱤᱭᱟᱜ ᱫᱚ ᱟᱹᱰᱤ ᱥᱮᱬᱟ ᱥᱮᱬᱟ ᱯᱩᱨᱟᱹ ᱵᱟᱦᱟ ᱫᱟᱨᱮ᱾ ᱟᱨᱦᱚᱸ ᱱᱚᱛᱮ ᱨᱮᱵᱚᱱ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱵᱟᱦᱟ ᱫᱚ ᱪᱮᱫ ᱵᱟᱦᱟ ᱠᱟᱱ ᱪᱚᱝ, ᱤᱧ ᱦᱚᱸ ᱵᱟᱹᱧ ᱵᱟᱰᱟᱭᱟ᱾ ᱠᱚᱢᱮᱱᱴ ᱠᱟᱛᱮ ᱱᱟᱦᱟᱜ ᱞᱟᱹᱭ ᱯᱮ ᱪᱮᱫ ᱵᱟᱦᱟ ᱠᱟᱱᱟ ᱛᱟᱵᱚᱱ᱾ ᱤᱧ ᱢᱟ ᱱᱟᱣᱟ ᱜᱤᱧ ᱧᱮᱞᱮᱫ ᱛᱟᱵᱚᱱ ᱱᱚᱣᱟ ᱵᱟᱦᱟ᱾ ଭଲ ହବ ତ ଭଲ, ଖରାପ ହବ ତ ଖରାପ। ᱯᱩᱨᱟᱹ ᱛᱤᱱᱟᱹᱜ ᱥᱮᱬᱟ ᱥᱮᱬᱟ ᱵᱟᱦᱟ ᱫᱟᱨᱮ ᱵᱚᱱ ᱧᱮᱞ ᱫᱟᱲᱮᱭᱟᱜ ᱠᱟᱱᱟ᱾ ᱵᱟᱦᱟ ᱫᱟᱨᱮ ᱢᱟ ᱥᱮᱬᱟ ᱥᱮᱬᱟ, ᱮᱱ ᱨᱮᱦᱚᱸ ᱵᱟᱦᱟ ᱧᱮᱞ ᱯᱮᱥᱮ, ᱞᱚᱵᱽ ᱜᱮ, ᱩᱱᱟᱹᱜ ᱡᱳᱨ ᱞᱚᱵᱽ ᱜᱮ ᱧᱮᱞᱚᱜ ᱠᱟᱱᱟ ᱱᱚᱣᱟ ᱵᱟᱦᱟ ᱠᱚ᱾ ᱢᱟᱱᱮ ᱟᱹᱰᱤ ᱡᱳᱨ ᱵᱟᱡᱟᱨ ᱨᱮ ᱩᱱᱟᱹᱜ ᱠᱚ ᱫᱟᱢᱟᱜ ᱠᱟᱱᱟ, ᱟᱨ ᱪᱤᱠᱟᱹᱛᱮ ᱵᱟᱵᱚ ᱨᱚᱦᱚᱭᱟ? ᱯᱩᱨᱟᱹ ᱱᱚᱜᱼᱚᱭ ᱫᱚ ᱩᱱᱟᱹᱜ ᱥᱮᱬᱟ ᱥᱮᱬᱟ, ᱟᱹᱰᱤ ᱞᱚᱵᱽ ᱜᱮ ᱵᱩᱡᱷᱟᱹᱜ ᱠᱟᱱᱟ᱾ ᱟᱨ ᱱᱚᱛᱮ ᱨᱮᱵᱚ ᱧᱮᱞ ᱫᱟᱲᱮᱭᱟᱜ ᱠᱟᱱᱟ, ᱪᱮᱫ ᱵᱟᱦᱟ ᱠᱟᱱ ᱪᱚᱝ, ᱤᱧ ᱦᱚᱸ ᱵᱟᱹᱧ ᱵᱟᱲᱟᱭᱟ᱾ ᱱᱚᱣᱟ ᱱᱟᱦᱟᱜ ᱠᱚᱢᱮᱱᱴ ᱠᱟᱛᱮ ᱞᱟᱹᱭ ᱯᱮ ᱪᱮᱫ ᱵᱟᱦᱟ ᱠᱟᱱ ᱛᱟᱵᱚᱱ᱾ ᱟᱨ ᱱᱚᱛᱮ ᱨᱮᱵᱚ ᱧᱮᱞ ᱫᱟᱲᱮᱭᱟᱜ ᱠᱟᱱᱟ ᱢᱩᱱᱜᱟᱹ ᱫᱟᱨᱮ, ᱯᱩᱨᱟᱹ ᱥᱮᱬᱟ ᱫᱟᱨᱮ ᱠᱟᱱᱟ, ᱧᱮᱞ ᱫᱟᱲᱮᱭᱟᱜ ᱠᱟᱱᱟ ᱵᱚ᱾ ᱢᱩᱱᱜᱟᱹ ᱟᱲᱟᱜ ᱠᱚᱫᱚ ᱟᱹᱰᱤ ᱵᱮᱥ ᱡᱚᱢ ᱞᱟᱹᱜᱤᱫ᱾ ᱟᱨ ᱱᱚᱛᱮ ᱨᱮᱵᱚ ᱧᱮᱞ ᱫᱟᱲᱮᱭᱟᱭ ᱠᱟᱱᱟ, ᱟᱹᱰᱤ ᱪᱮᱦᱨᱟ ᱪᱟᱸᱫᱚᱭ ᱠᱮᱪᱟᱜ ᱟᱠᱟᱱᱟ᱾ ᱱᱚᱜᱼᱚᱭ ᱱᱚᱰᱮ ᱧᱮᱞ ᱯᱮ, ᱦᱟᱹᱱᱤ ᱛᱟᱨᱟᱝ, ᱦᱟᱹᱱᱤ ᱛᱟᱨᱟᱝ ᱟᱹᱰᱤ ᱪᱮᱦᱨᱟ ᱠᱮᱪᱟᱜ ᱪᱟᱸᱫᱚ, ᱯᱩᱨᱟᱹ ᱱᱟᱯᱟᱭᱮ ᱧᱮᱞᱚᱜ ᱠᱟᱱᱟ᱾ ᱯᱩᱨᱟᱹ ᱢᱩᱱᱜᱟᱹ ᱟᱲᱟᱜ ᱪᱮᱦᱨᱟ ᱧᱮᱞᱚᱜ ᱠᱟᱱᱟ ᱛᱟᱵᱚᱱ᱾ ᱟᱨ ᱱᱚᱛᱮ ᱨᱮ ᱡᱟᱰᱟ ᱫᱟᱨᱮ ᱢᱮᱱᱟᱜᱼᱟ, ᱚᱱᱮ ᱡᱟᱰᱟ ᱠᱚ ᱩᱱᱟᱹᱜ ᱡᱳᱨ ᱜᱮ ᱡᱚ ᱟᱠᱟᱱᱟ᱾ ᱟᱨ ᱱᱚᱰᱮ ᱫᱚ ᱥᱤᱸᱡᱚ ᱫᱟᱨᱮ ᱠᱟᱱᱟ, ᱧᱮᱞ ᱫᱟᱲᱮᱭᱟᱜ ᱠᱟᱱᱟ ᱵᱚ᱾ ᱟᱨ ᱱᱚᱛᱮ ᱨᱮ ᱢᱟᱫᱟᱨᱜᱚᱢ ᱵᱟᱦᱟ ᱠᱚ ᱢᱮᱱᱟ, ᱡᱚᱵᱟ ᱵᱟᱦᱟ ᱫᱟᱨᱮ, ᱱᱚᱜᱼᱚᱭ ᱯᱤᱝᱠ ᱠᱟᱞᱟᱨ ᱵᱟᱦᱟ ᱠᱟᱱᱟ᱾ ᱩᱱᱟᱹᱜ ᱥᱮᱬᱟ ᱱᱚᱜᱼᱚᱭ ᱛᱟᱨᱟᱝ ᱧᱮᱞ ᱫᱟᱲᱮᱭᱟᱜ ᱠᱟᱱᱟ ᱯᱮ ᱛᱟᱵᱚ, ᱱᱚᱜᱼᱚᱭ ᱛᱟᱨᱟᱝ᱾ ᱟᱨᱦᱚᱸ ᱱᱚᱛᱮ ᱨᱮᱫᱚ ᱛᱩᱨᱥᱤ ᱫᱟᱨᱮ, ᱟᱨᱦᱚᱸ ᱱᱚᱛᱮ ᱨᱮ ᱧᱮᱞ ᱫᱟᱲᱮᱭᱟᱜ ᱠᱟᱱᱟ ᱯᱮ ᱵᱟᱦᱟ ᱫᱟᱨᱮ ᱜᱮ᱾ ᱱᱚᱜᱼᱚᱭ ᱛᱟᱨᱟᱝ ᱯᱩᱨᱟᱹ ᱱᱚᱰᱮᱱᱟᱜ ᱫᱚ ᱢᱟᱲᱟᱝ ᱫᱷᱟᱨᱟ ᱨᱮ ᱫᱤᱫᱤ ᱨᱚᱦᱚᱭ ᱞᱮᱫ ᱛᱟᱦᱮᱱᱮ, ᱚᱱᱟᱛᱮ ᱜᱚᱥᱚ ᱢᱚᱥᱚ ᱜᱮ ᱧᱮᱞᱚᱜ ᱠᱟᱱᱟ᱾ ᱦᱮᱸᱫᱮ ᱠᱚ ᱢᱮᱱᱟᱜᱼᱟ ᱠᱚ᱾ ᱧᱮᱞ ᱫᱟᱲᱮᱭᱟᱜ ᱠᱟᱱᱟ ᱯᱮ᱾ ᱟᱨᱦᱚᱸ ᱱᱚᱛᱮ ᱨᱮ ᱥᱟᱹᱨᱩ ᱵᱟᱲᱜᱮ, ᱱᱚᱜᱼᱚᱭ ᱛᱟᱨᱟᱝ ᱥᱟᱹᱨᱩ ᱨᱚᱦᱚᱭ ᱟᱠᱟᱱᱟ᱾ ᱱᱚᱜᱼᱚ ᱱᱚᱰᱮ ᱫᱚ ᱟᱹᱰᱤ ᱪᱮᱦᱨᱟ ᱜᱷᱟᱱᱴᱟᱲ ᱫᱟᱨᱮ ᱢᱮᱱᱟᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱟᱵᱚ᱾ ᱱᱚᱜᱼᱚᱭ ᱛᱟᱨᱟ᱾ ᱯᱩᱨᱟᱹ ᱵᱟᱦᱟ ᱫᱟᱨᱮ ᱛᱮᱜᱮ ᱢᱟᱱᱮ ᱨᱟᱹᱥᱠᱟᱹ ᱜᱮ ᱵᱩᱡᱷᱟᱹᱜ ᱠᱟᱱᱟ, ᱵᱟᱦᱟ ᱩᱱᱟᱹᱜ ᱪᱮᱦᱨᱟ ᱧᱮᱞᱚᱜ ᱠᱟᱱ ᱫᱚ᱾ ᱯᱩᱨᱟᱹ ᱱᱚᱰᱮ ᱫᱚ ᱢᱟᱲᱟᱝ ᱫᱷᱟᱨᱮ ᱨᱮᱠᱚ ᱨᱚᱦᱚᱭ ᱟᱠᱟᱫᱼᱟ, ᱚᱱᱟᱛᱮ ᱨᱚᱦᱚᱲᱮᱱᱟ᱾ ᱟᱨ ᱤᱛᱟᱹ ᱜᱮ ᱜᱟᱱᱚᱜᱼᱟ ᱱᱚᱰᱮᱱᱟᱜ ᱫᱚ᱾ ᱢᱟᱱᱮ ᱥᱚᱦᱨᱟᱭ, ᱟᱢᱵᱟᱵᱟᱹᱥᱭᱟᱹ ᱥᱚᱦᱨᱟᱭ ᱠᱚᱨᱮ ᱫᱚ ᱩᱱᱟᱹᱜ ᱪᱮᱦᱨᱟ ᱧᱮᱞᱚᱜ ᱠᱟᱱ ᱛᱟᱦᱮᱱ ᱱᱚᱣᱟ ᱵᱟᱦᱟ ᱫᱚ᱾ ᱟᱨᱦᱚᱸ ᱱᱚᱛᱮ ᱨᱮ ᱧᱮᱞ ᱫᱟᱲᱮᱭᱟᱜ ᱠᱟᱱᱟ᱾ ᱱᱚᱛᱮ ᱨᱮ ᱟᱫᱽᱭᱟᱥᱟ ᱟᱨ ᱵᱟᱹᱵᱩ ᱪᱮᱫ ᱠᱤᱱ ᱪᱤᱠᱟᱹᱜ ᱠᱟᱱᱟ ᱥᱮ ᱮᱱᱮᱡ ᱡᱚᱝ ᱠᱟᱱᱟ ᱠᱤᱱ᱾ ᱡᱚᱦᱟᱨ ᱧᱚᱜ ᱵᱤᱱ, ᱡᱚᱦᱟᱨ ᱧᱚᱜ ᱵᱤᱱ᱾ ᱡᱚᱦᱟᱨ, ᱡᱚᱦᱟᱨ᱾ ᱦᱚᱸ᱾ ᱟᱫᱽᱭᱟᱥᱟ ᱦᱟᱜ ᱰᱟᱴᱟ ᱫᱚ ᱥᱟᱨᱜᱟᱭ ᱤᱫᱤ ᱠᱟᱜᱼᱟ᱾ ᱢᱟᱥᱮ ᱟᱫᱽᱭᱟᱥᱟ ᱱᱚᱛᱮ ᱠᱚᱭᱚᱜ ᱧᱚᱜ ᱢᱮ᱾ ᱫᱮᱠᱷᱚ᱾ ᱯᱩᱨᱟᱹ ᱪᱮᱦᱨᱟ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱ ᱜᱮᱭᱟ ᱵᱚ ᱵᱟᱦᱟ᱾ ᱟᱨ ᱱᱚᱜᱼᱚ ᱱᱚᱰᱮ ᱠᱷᱚᱱ ᱫᱚ ᱫᱟᱜ ᱞᱮ ᱞᱩᱭᱟ, ᱰᱷᱮᱝᱠᱚᱲ ᱛᱟᱞᱮ, ᱢᱟᱱᱮ ᱠᱮᱢᱯᱚᱥ ᱵᱷᱤᱛᱨᱤ ᱰᱷᱮᱝᱠᱚᱲ᱾ ᱟᱨ ᱱᱚᱰᱮ ᱫᱚ ᱵᱤᱴᱤ ᱨᱚᱦᱚᱭ ᱟᱠᱟᱫᱼᱟᱭ ᱟᱨ ᱵᱟᱦᱟ ᱜᱮᱛᱟᱭ ᱵᱟᱭ ᱵᱟᱦᱟᱜ ᱠᱟᱱᱟ, ᱛᱟᱭᱱᱚᱢ ᱜᱮ ᱯᱟᱞᱮᱱ ᱱᱟᱜ ᱵᱟᱦᱟᱜᱼᱟ᱾ ᱧᱮᱞ ᱫᱟᱲᱮᱭᱟᱜ ᱠᱟᱱᱟ ᱯᱮ, ᱩᱱᱟᱹᱜ ᱪᱮᱦᱨᱟ ᱢᱚᱴᱟ ᱢᱚᱴᱟ ᱵᱟᱦᱟ ᱟᱠᱟᱱᱟ᱾ ᱟᱨ ᱠᱟᱭᱨᱟ ᱫᱟᱨᱮ ᱠᱚ ᱱᱚᱛᱮ ᱨᱮ, ᱟᱨ ᱟᱺᱠ ᱫᱟᱨᱮ ᱠᱚ, ᱡᱟᱰᱟ ᱫᱟᱨᱮ ᱠᱚ ᱱᱚᱛᱮ ᱨᱮ᱾ ᱟᱹᱰᱤ ᱪᱮᱦᱨᱟ ᱜᱮ ᱧᱮᱞᱚᱜ ᱠᱟᱱᱟ᱾ ᱟᱨ ᱱᱚᱛᱮ ᱨᱮ ᱚᱱᱠᱟᱛᱮ ᱯᱩᱨᱟᱹ ᱜᱚᱴᱟ ᱜᱮ ᱵᱟᱦᱟ ᱫᱟᱲᱮᱭᱟᱜ ᱠᱟᱱᱟ ᱵᱚᱱ᱾ ᱟᱨ ᱱᱚᱜᱼᱚᱭ ᱛᱟᱨᱟᱝ ᱥᱟᱯᱚᱴᱟ ᱫᱟᱨᱮ᱾ ᱱᱚᱜᱼᱚᱭ ᱵᱚ ᱧᱮᱞ ᱫᱟᱲᱮᱭᱟᱜ ᱠᱟᱱᱟ ᱠᱩᱥᱵᱤ ᱵᱟᱦᱟ ᱛᱤᱱᱟᱹᱜ ᱪᱮᱦᱨᱟᱧ ᱨᱚᱦᱚᱭ ᱟᱠᱟᱫᱼᱟ, ᱩᱱᱟᱹᱜ ᱜᱟᱱ ᱧᱮᱞᱚᱜ ᱠᱟᱱᱟ᱾ ᱟᱹᱰᱤ ᱥᱮᱬᱟ ᱥᱮᱬᱟ ᱵᱟᱦᱟ ᱟᱠᱟᱱᱟ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱᱟ ᱵᱚ, ᱱᱚᱜᱼᱚᱭ ᱥᱟᱥᱟᱝᱟᱜ᱾ ᱱᱚᱣᱟ ᱫᱚ ᱪᱮᱫ ᱚᱨᱮᱧᱡᱽ ᱠᱚ ᱢᱮᱛᱟᱜᱟᱜᱼᱟ, ᱠᱚᱢᱵᱽᱲᱟ ᱠᱟᱞᱟᱨ ᱵᱟᱦᱟ ᱠᱟᱱᱟ᱾ ᱟᱹᱰᱤ ᱰᱷᱮᱨ ᱱᱚᱜᱼᱚ ᱱᱚᱰᱮᱧ ᱨᱚᱦᱚᱭ ᱟᱠᱟᱫᱼᱟ᱾ ᱟᱵᱚᱣᱟᱜ ᱠᱚᱢᱟ ᱵᱚᱸᱜᱟ ᱵᱟᱭ ᱜᱟᱱᱚᱜ ᱠᱟᱱᱟ, ᱮᱱ ᱨᱮᱦᱚᱸ ᱨᱚᱦᱚᱭ ᱦᱩᱭ ᱟᱠᱟᱱ ᱜᱮᱭᱟ ᱵᱟᱦᱟ, ᱧᱮᱞ ᱫᱟᱲᱮᱭᱟᱜ ᱠᱟᱱᱟ ᱵᱚ᱾ ᱟᱨᱦᱚᱸ ᱱᱚᱛᱮ ᱨᱮ, ᱱᱚᱛᱮ ᱨᱮᱵᱚ ᱧᱮᱞ ᱫᱟᱲᱮᱭᱟᱜ ᱠᱟᱱᱟ ᱜᱳᱞᱟᱯ ᱵᱟᱦᱟ, ᱯᱩᱸᱰ ᱜᱳᱞᱟᱯ ᱠᱟᱱᱟ᱾ ᱟᱹᱰᱤ ᱡᱳᱨ ᱜᱮ ᱨᱟᱵᱟᱝ ᱫᱤᱱ ᱫᱚ ᱵᱟᱦᱟᱜᱼᱟ ᱯᱩᱨᱟᱹ ᱜᱮ᱾ ᱱᱚᱜᱼᱚᱭ ᱯᱩᱨᱟᱹ᱾ ᱛᱩᱨᱥᱤ ᱫᱟᱨᱮ ᱠᱚ ᱱᱚᱜᱼᱚᱭ ᱯᱩᱨᱟᱹ ᱵᱚ ᱧᱮᱞ ᱫᱟᱲᱮᱭᱟᱜ ᱠᱟᱱᱟ᱾ ᱱᱚᱣᱟ ᱵᱷᱤᱛᱨᱤ ᱨᱮ ᱠᱩᱲᱤ ᱵᱟᱦᱟ ᱦᱚᱸ ᱢᱮᱱᱟᱜᱼᱟ, ᱠᱚᱲᱟ ᱵᱟᱦᱟ ᱦᱚᱸ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱚᱲᱟ ᱵᱟᱦᱟ, ᱟᱨ ᱱᱚᱰᱮ ᱠᱩᱲᱤ ᱵᱟᱦᱟ ᱢᱮᱱᱟᱜᱼᱟ᱾ ᱚᱱᱟ ᱨᱮᱭᱟᱜ ᱫᱚ ᱠᱩᱲᱤ ᱵᱟᱦᱟ ᱫᱚ ᱱᱚᱜᱼᱚᱭ ᱱᱚᱝᱠᱟᱱᱟ, ᱟᱨ ᱠᱚᱲᱟ ᱵᱟᱦᱟ ᱫᱚ ᱛᱟᱵᱚ ᱱᱚᱜᱼᱚᱭ ᱱᱚᱝᱠᱟᱱᱟ, ᱧᱮᱞ ᱫᱟᱲᱮᱭᱟᱜ ᱠᱟᱱᱟ ᱵᱚ᱾ ᱱᱚᱛᱮ ᱨᱮᱵᱚ ᱧᱮᱞ ᱫᱟᱲᱮᱭᱟᱜ ᱠᱟᱱᱟ, ᱱᱚᱰᱮ ᱵᱤᱴᱤ ᱫᱮᱠᱷᱟᱣ ᱧᱚᱜ ᱢᱮᱥᱮ, ᱱᱚᱜᱼᱚᱭ ᱱᱚᱰᱮ ᱯᱩᱨᱟᱹ ᱡᱚᱲᱟ ᱠᱩᱥᱱᱤ ᱱᱚᱜᱼᱚᱭ ᱛᱟᱨᱟᱝ ᱧᱮᱞ ᱫᱟᱲᱮᱭᱟᱜ ᱠᱟᱱᱟ ᱵᱚ᱾ ᱤᱧ ᱛᱤᱥ ᱦᱚᱸ ᱵᱟᱹᱧ ᱧᱮᱞ ᱞᱮᱫ ᱛᱟᱦᱮᱱ ᱡᱚᱲᱟ ᱠᱩᱥᱱᱤ ᱵᱟᱦᱟ ᱫᱚ᱾ ᱠᱩᱥᱵᱤ ᱵᱟᱦᱟᱧ ᱧᱮᱞ ᱞᱮᱫᱼᱟ ᱤᱧ ᱫᱚ, ᱛᱮᱦᱮᱧ ᱮᱱᱟᱝ ᱱᱚᱜᱼᱚ ᱱᱚᱝᱠᱟ ᱡᱚᱲ, ᱯᱩᱨᱟᱹ ᱡᱚᱲ ᱟᱛᱮ ᱵᱟᱦᱟ ᱟᱠᱟᱱᱟ ᱡᱚᱲᱟ ᱠᱩᱥᱱᱤ ᱵᱟᱦᱟ᱾ ᱚᱱᱟᱛᱮ ᱥᱚᱦᱨᱟᱭ ᱨᱮᱫᱚ ᱠᱚ ᱥᱮᱨᱮᱧ ᱜᱮᱭᱟ ᱡᱚᱲᱟ ᱠᱩᱥᱱᱤ᱾ ᱱᱚᱜᱼᱚᱭ ᱛᱟᱨᱟᱝ ᱡᱚᱲᱟ ᱠᱩᱥᱱᱤ᱾ ᱠᱩᱱᱟᱹᱢᱤ ᱪᱟᱸᱫᱚ᱾ ᱟᱹᱭᱩᱵ ᱜᱚᱫ ᱮᱱᱟ, ᱠᱩᱱᱟᱹᱢᱤ ᱪᱟᱸᱫᱚ ᱟᱹᱰᱤ ᱪᱮᱦᱨᱟᱭ ᱧᱮᱞᱚᱜ ᱠᱟᱱᱟ᱾ ᱡᱚᱦᱟᱨ ᱜᱮ ᱠᱩᱱᱟᱹᱢᱤ ᱪᱟᱸᱫᱚ᱾ ᱵᱟᱦᱟ ᱫᱟᱨᱮ ᱵᱷᱤᱰᱤᱭᱳ ᱡᱩᱫᱤ ᱵᱚ ᱠᱩᱥᱤᱭᱟᱫᱼᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱵᱚ ᱦᱤᱲᱤᱧᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾